ᱫᱤᱱᱟᱹᱢ ᱠᱷᱚᱵᱚᱨ ᱧᱮᱞ ᱥᱟᱱᱟᱢ ᱠᱚᱜᱮ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱ ᱟᱨ ᱫᱤᱱᱟᱹᱢ ᱫᱤᱱ ᱫᱤᱱᱟᱹᱢ ᱠᱷᱚᱵᱚᱨ ᱵᱚᱱ ᱧᱮᱞ ᱮᱫᱟ᱾ ᱪᱚ ᱢᱮᱱᱠᱷᱟᱱ ᱛᱮᱦᱮᱧ ᱦᱚᱸ ᱢᱤᱫ ᱱᱟᱣᱟ ᱠᱷᱚᱵᱚᱨ ᱟᱹᱜᱩ ᱠᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱦᱩᱭ᱾ ᱡᱚᱭᱯᱩᱨ ᱢᱩᱞᱩᱠ ᱨᱮ, ᱵᱤᱥᱱᱩᱯᱩᱨ ᱛᱚᱞᱞᱟᱴ ᱨᱮ ᱥᱮᱴᱮᱨ ᱟᱠᱟᱱ ᱛᱚᱞᱞᱟᱴ ᱨᱮᱱ ᱥᱟᱱᱟᱢ ᱦᱚᱲ ᱠᱚ ᱥᱟᱢᱟᱝ ᱨᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱟᱹᱠᱷᱤ ᱫᱚᱦᱚ ᱠᱟᱛᱮ ᱠᱤᱨᱭᱟᱹᱧ ᱦᱟᱛᱟᱣ ᱮᱫᱟ᱾ ᱟᱵᱚ ᱥᱟᱶᱛᱟ ᱰᱟᱦᱟᱨ ᱨᱮᱱᱟᱝ ᱫᱷᱚᱨᱚᱢ, ᱞᱟᱭᱼᱞᱟᱠᱪᱟᱨ, ᱟᱹᱱ ᱟᱹᱨᱤ, ᱯᱟᱹᱨᱥᱤ ᱠᱚ ᱨᱤᱞᱟᱹᱢᱟᱞᱟ ᱡᱤᱭᱟᱹᱲ ᱫᱚᱦᱚ ᱠᱟᱛᱮ, ᱯᱷᱟᱨᱪᱟ ᱯᱷᱟᱨᱪᱤ ᱫᱚᱦᱚ ᱠᱟᱛᱮ, ᱵᱟᱹᱲᱤᱡ ᱠᱚ ᱟᱹᱨᱩ ᱯᱷᱮᱨᱟᱣ ᱠᱟᱛᱮ, ᱱᱚᱣᱟ ᱛᱚᱞᱞᱟᱴ ᱨᱮᱱ ᱥᱟᱱᱟᱢ ᱦᱚᱲ ᱠᱚ ᱱᱟᱭᱛᱮ ᱱᱟᱯᱟᱭ ᱛᱮ ᱥᱩᱞᱩᱠ ᱱᱤᱨᱟᱹᱭ ᱛᱮ ᱫᱚᱦᱚ ᱠᱚ ᱞᱟᱹᱜᱤᱫ ᱤᱧᱟᱹᱝ ᱫᱟᱲᱮ ᱞᱮᱠᱟᱛᱤᱧ ᱨᱤᱠᱟᱹᱭᱟ᱾ ᱱᱚᱣᱟ ᱫᱚᱨᱵᱟᱨ ᱨᱮᱱ ᱦᱚᱲ ᱠᱚ ᱪᱮᱛᱟᱱ ᱥᱮᱴᱮᱨᱚᱜ ᱫᱩᱠ ᱦᱟᱨᱠᱮᱛ, ᱠᱟᱹᱭ ᱵᱟᱹᱲᱤᱡ, ᱥᱟᱥᱮᱛ ᱥᱤᱵᱚᱲ, ᱱᱟᱦᱟᱪᱟᱨ ᱴᱮᱠᱟᱣ ᱫᱟᱨᱟᱢ ᱨᱮ ᱟᱠᱚ ᱥᱟᱞᱟᱜ ᱛᱟᱦᱮᱸ ᱠᱟᱛᱤᱧ ᱜᱚᱲᱚ ᱟᱠᱚᱣᱟ᱾ ᱡᱚᱦᱟᱨ ᱜᱚᱸᱥᱟᱭ ᱢᱟᱨᱟᱝ ᱵᱩᱨᱩ, ᱥᱟᱹᱨᱤᱞᱳ, ᱥᱨᱤᱞᱳ᱾ ᱡᱚᱦᱟᱨ ᱜᱚᱸᱥᱟᱭ ᱡᱟᱦᱮᱨ ᱟᱭᱳ, ᱥᱟᱹᱨᱤᱞᱳ, ᱥᱨᱤᱞᱳ᱾ ᱡᱚᱦᱟᱨ᱾ ᱞᱮᱛᱟᱲ ᱜᱮ ᱡᱷᱚᱢᱚᱨ ᱡᱷᱚᱢᱚᱨ ᱟᱨ ᱡᱷᱤᱯᱤᱨ ᱡᱷᱤᱯᱤᱨ ᱫᱟᱜ ᱡᱟᱹᱲᱤ ᱛᱟᱞᱟ ᱛᱮᱦᱚᱸ ᱢᱟᱹᱡᱷᱤ ᱯᱟᱨᱜᱟᱱᱟ ᱵᱟᱵᱟ ᱠᱚ ᱥᱚᱦᱚᱨ ᱥᱮᱴᱮᱨ ᱠᱟᱛᱮ ᱛᱚᱞᱞᱟᱴ ᱯᱟᱨᱜᱟᱱᱟ ᱵᱟᱵᱟ ᱠᱚ ᱟᱹᱨᱩ ᱯᱷᱮᱨᱟᱣ ᱠᱮᱫ ᱠᱚᱣᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱡᱮᱞᱟ ᱛᱟᱹᱨᱤ ᱨᱮ ᱢᱮᱱᱟᱜ ᱵᱤᱥᱱᱩᱯᱩᱨ ᱛᱚᱞᱞᱟᱴ ᱨᱮᱱ ᱛᱚᱞᱞᱟᱴ ᱯᱟᱨᱜᱟᱱᱟ ᱵᱟᱵᱟ ᱠᱚ ᱟᱹᱨᱩ ᱯᱷᱮᱨᱟᱣ ᱠᱮᱫ ᱠᱚᱣᱟ ᱢᱮᱱᱛᱮ ᱵᱟᱰᱟᱭ ᱧᱟᱢ ᱟᱠᱟᱱᱟ᱾ ᱵᱟᱝᱢᱟ ᱱᱚᱣᱟ ᱦᱚᱸ ᱵᱟᱰᱟᱭ ᱧᱟᱢ ᱟᱠᱟᱱᱟ ᱡᱮ ᱪᱟᱞᱟᱣᱮᱱ 31 ᱟᱜᱚᱥᱴ ᱦᱤᱞᱳᱜ ᱵᱟᱸᱠᱩᱲᱟ ᱡᱮᱞᱟ ᱡᱚᱭᱯᱩᱨ ᱵᱚᱱᱚᱞᱚᱛᱟ ᱯᱷᱩᱴᱵᱚᱞ ᱠᱷᱮᱞᱳᱰ ᱯᱤᱠᱱᱤᱠ ᱥᱯᱚᱴ ᱥᱟᱹᱨᱤ ᱥᱟᱨᱡᱚᱢ ᱫᱟᱨᱮ ᱵᱩᱴᱟᱹ ᱨᱮ ᱱᱚᱣᱟ ᱟᱹᱨᱩ ᱯᱷᱮᱨᱟᱣ ᱠᱟᱹᱢᱤ ᱫᱚ ᱦᱩᱭ ᱥᱟᱹᱛ ᱟᱠᱟᱱᱟ ᱢᱮᱱᱛᱮ ᱵᱟᱰᱟᱭ ᱧᱟᱢ ᱟᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱱᱚᱣᱟ ᱦᱚᱸ ᱵᱟᱰᱟᱭ ᱧᱟᱢ ᱟᱠᱟᱱᱟ ᱡᱮ ᱩᱱ ᱦᱤᱞᱳᱜ ᱱᱚᱣᱟ ᱟᱹᱨᱩ ᱯᱷᱮᱨᱟᱣ ᱟᱠᱷᱲᱟ ᱨᱮ ᱥᱚᱦᱚᱨ ᱥᱮᱴᱮᱨ ᱠᱚ ᱛᱟᱦᱮᱸ ᱠᱟᱱᱟ ᱵᱟᱸᱠᱩᱲᱟ ᱡᱮᱞᱟ ᱜᱚᱰᱮᱛ ᱵᱤᱯᱞᱚᱵ ᱵᱤᱯᱞᱚᱵ ᱥᱚᱨᱮᱱ, ᱥᱮᱢᱚᱞ ᱢᱟᱱᱰᱤ, ᱡᱚᱜᱚ ᱯᱟᱨᱜᱟᱱᱟ ᱵᱟᱵᱟ, ᱱᱤᱥᱤᱛ ᱦᱮᱢᱵᱨᱚᱢ, ᱦᱟᱹᱞᱤ ᱦᱟᱹᱲᱭᱟᱹᱨ ᱯᱚᱯᱱᱚᱛ ᱯᱟᱨᱟᱱᱤᱠ, ᱜᱳᱯᱟᱞ ᱵᱟᱥᱠᱮ, ᱵᱤᱨ ᱥᱤᱝ ᱯᱤᱲ ᱯᱟᱨᱜᱟᱱᱟ, ᱢᱟᱫᱷᱚᱵ ᱥᱚᱨᱮᱱ, ᱵᱤᱥᱱᱩᱯᱩᱨ ᱢᱩᱞᱩᱠ ᱯᱟᱨᱜᱟᱱᱟ ᱵᱟᱵᱟ, ᱥᱩᱥᱟᱹᱨᱤᱭᱟᱹ ᱢᱟᱪᱮᱛ ᱨᱟᱡᱮᱱᱫᱨᱚᱱᱟᱛᱷ ᱢᱩᱨᱢᱩ, ᱵᱤᱥᱱᱩᱯᱩᱨ ᱢᱩᱞᱩᱠ ᱡᱩᱣᱟᱹᱱ ᱠᱚ ᱢᱩᱫᱽᱨᱮ ᱥᱚᱦᱚᱨ ᱥᱮᱴᱮᱨ ᱠᱚ ᱛᱟᱦᱮᱸ ᱠᱟᱱᱟ ᱪᱚᱱᱫᱚᱱ ᱢᱩᱨᱢᱩ, ᱥᱩᱱᱤᱞ ᱠᱤᱥᱠᱩ᱾ ᱚᱱᱟ ᱥᱟᱶ ᱥᱟᱶᱛᱮ ᱚᱱᱟ ᱦᱤᱞᱳᱜ ᱥᱚᱦᱚᱨ ᱥᱮᱴᱮᱨ ᱠᱚ ᱛᱟᱦᱮᱸ ᱠᱟᱱᱟ ᱵᱤᱥᱱᱩᱯᱩᱨ ᱛᱚᱞᱞᱟᱴ ᱨᱮᱱ ᱥᱟᱱᱟᱢ ᱢᱩᱞᱩᱠ ᱯᱟᱨᱜᱟᱱᱟ ᱵᱟᱵᱟ ᱠᱚ, ᱠᱟᱹᱢᱤᱭᱟᱹ ᱠᱚ ᱟᱨ ᱯᱤᱲ ᱯᱟᱨᱜᱟᱱᱟ ᱵᱟᱵᱟ ᱠᱚᱦᱚᱸ ᱠᱚ ᱥᱚᱦᱚᱨ ᱥᱮᱴᱮᱨ ᱞᱮᱱᱟ᱾ ᱵᱟᱸᱠᱩᱲᱟ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱵᱤᱥᱱᱩᱯᱩᱨ ᱛᱚᱞᱞᱟᱴ ᱨᱮᱱᱟᱜ ᱠᱟᱹᱢᱤ ᱦᱚᱨᱟ ᱠᱚ ᱱᱟᱭ ᱱᱟᱯᱟᱭ ᱛᱮ ᱛᱚᱨᱟᱣ ᱨᱟᱠᱟᱵ ᱞᱟᱹᱜᱤᱫ ᱛᱮ ᱩᱱᱟᱹ ᱦᱤᱞᱳᱜ 13 ᱦᱚᱲ ᱟᱛᱮ ᱛᱮᱭᱟᱨ ᱨᱟᱠᱟᱵ ᱠᱮᱫᱟ ᱠᱚ ᱛᱚᱞᱞᱟᱴ ᱪᱟᱪᱞᱟᱣ ᱠᱩᱢᱩᱴ᱾ ᱟᱨ ᱚᱱᱟ ᱦᱤᱞᱳᱜ ᱚᱱᱟ ᱠᱩᱢᱩᱴ ᱠᱚ ᱢᱩᱫᱽᱨᱮ ᱵᱤᱥᱱᱩᱯᱩᱨ ᱛᱚᱞᱞᱟᱴ ᱯᱟᱨᱜᱟᱱᱟ ᱵᱟᱵᱟ ᱞᱮᱠᱟ ᱟᱺᱜᱤᱵᱷᱟᱨ ᱠᱚ ᱜᱚᱜ ᱟᱫᱮᱭᱟ ᱠᱟᱱᱟᱭ ᱞᱟᱞ ᱢᱟᱱᱰᱤ, ᱡᱚᱜᱚ ᱯᱟᱨᱜᱟᱱᱟ ᱵᱟᱵᱟ ᱵᱤᱢᱚᱞ ᱦᱮᱢᱵᱨᱚᱢ, ᱜᱚᱰᱮᱛ ᱫᱤᱯᱮᱱ ᱢᱟᱱᱰᱤ, ᱡᱚᱜᱚ ᱜᱚᱰᱮᱛ ᱵᱤᱢᱚᱞ ᱦᱟᱸᱥᱫᱟ, ᱯᱟᱨᱟᱱᱤᱠ ᱜᱳᱯᱟᱞ ᱵᱟᱥᱠᱮ, ᱡᱚᱜᱚ ᱯᱟᱨᱜᱟᱱᱟ ᱥᱩᱠᱩᱢᱟᱨ ᱢᱩᱨᱢᱩ, ᱠᱟᱨᱛᱤᱠ ᱢᱩᱨᱢᱩ, ᱥᱩᱱᱤᱞ ᱢᱟᱱᱰᱤ, ᱵᱤᱱᱚᱭ ᱢᱟᱱᱰᱤ, ᱵᱤᱱᱳᱫ ᱵᱮᱥᱨᱟ, ᱵᱟᱥᱩᱫᱮᱵ ᱥᱚᱨᱮᱱ, ᱥᱩᱱᱤᱞ ᱦᱟᱸᱥᱫᱟ ᱟᱨ ᱛᱚᱞᱞᱟᱴ ᱪᱟᱪᱞᱟᱣ ᱞᱟᱹᱜᱤᱫ ᱛᱮ ᱠᱟᱹᱣᱰᱤ ᱜᱚᱰᱮᱛ ᱞᱮᱠᱟᱛᱮ ᱟᱺᱜᱤᱵᱷᱟᱨ ᱠᱚ ᱜᱚᱜ ᱟᱫᱮᱭᱟ ᱥᱩᱠᱩᱢᱟᱨ ᱦᱮᱢᱵᱨᱚᱢ᱾ ᱛᱮᱦᱮᱧ ᱟᱵᱚ ᱢᱟ ᱟᱵᱚᱣᱟᱜ ᱱᱟᱜᱟᱢ ᱢᱟ ᱟᱹᱰᱤ ᱢᱟᱨᱟᱝ ᱛᱟᱵᱚᱱᱟ᱾ ᱟᱫᱚ ᱟᱵᱚ ᱢᱟ ᱪᱟᱹᱭ ᱪᱟᱢᱯᱟ ᱨᱮᱵᱚᱱ ᱛᱟᱦᱮᱸ ᱠᱟᱱ, ᱟᱫᱚ ᱚᱸᱰᱮ ᱠᱷᱚᱱ ᱢᱟ ᱱᱩᱠᱩ ᱱᱩᱠᱩ ᱵᱟᱵᱲᱮ ᱦᱚᱯᱚᱱ ᱥᱮ ᱱᱩᱠᱩ ᱪᱟᱹᱥᱤ ᱦᱚᱯᱚᱱ ᱟᱵᱚᱭᱤᱡ ᱢᱟᱹᱡᱷᱤ ᱫᱟᱲᱩ ᱥᱮ ᱢᱟᱭᱥᱟ ᱥᱚᱨᱮᱱ ᱠᱚᱣᱥᱚᱞ ᱠᱟᱛᱮ ᱠᱚ ᱜᱚᱡ ᱞᱮᱫᱮᱭᱟ᱾ ᱜᱚᱡ ᱠᱟᱛᱮ ᱩᱱ ᱠᱷᱚᱱ ᱪᱷᱤᱛᱤ ᱵᱤᱛᱤ ᱠᱟᱛᱮ ᱟᱵᱚ ᱠᱷᱮᱨᱣᱟᱞ ᱠᱚᱢᱟ ᱚᱸᱰᱮ ᱠᱷᱚᱱ ᱡᱤᱣᱤ ᱟᱹᱠᱤᱨ ᱠᱟᱛᱮ ᱵᱚᱱ ᱱᱚᱣᱟ ᱫᱤᱥᱚᱢ ᱵᱚᱱ ᱥᱮᱴᱮᱨ ᱞᱮᱱᱟ᱾ ᱟᱫᱚ ᱚᱱᱟ ᱨᱮᱱᱟᱜ ᱢᱟ ᱟᱹᱰᱤ ᱢᱟᱨᱟᱝ ᱱᱟᱜᱟᱢ ᱠᱟᱱᱟ᱾ ᱟᱫᱚ ᱠᱷᱟᱴᱚ ᱢᱟᱪᱷᱟᱛᱮ ᱢᱤᱫ ᱵᱟᱨ ᱜᱚᱴᱮᱡ ᱠᱟᱛᱷᱟᱧ ᱞᱟᱹᱭ ᱟᱵᱚᱱ ᱠᱟᱱᱟ᱾ ᱟᱫᱚ ᱱᱟᱦᱟᱜ ᱱᱚᱰᱮ ᱥᱮᱴᱮᱨ ᱠᱟᱛᱮ ᱦᱚᱸ ᱟᱵᱚ ᱫᱚ ᱥᱩᱠ ᱛᱮᱫᱚ ᱵᱟᱝ ᱵᱚᱱ ᱛᱟᱦᱮᱸ ᱫᱟᱲᱮᱭᱟᱫᱟ᱾ ᱟᱫᱚ ᱟᱵᱚᱨᱮᱱ ᱜᱚᱢᱠᱮ ᱠᱚ ᱟᱹᱰᱤ ᱩᱛᱟᱹᱨ ᱠᱟᱛᱷᱟ ᱜᱮᱠᱚ ᱞᱟᱹᱭ ᱤᱫᱤ ᱠᱟᱫᱟ, ᱚᱱᱛᱮ ᱫᱚᱧ ᱮᱲᱟᱣ ᱦᱚᱴᱚᱣᱟᱜ ᱠᱟᱱᱟ᱾ ᱟᱫᱚ ᱱᱟᱦᱟᱜ ᱛᱚᱵᱮ, ᱟᱫᱚ ᱠᱷᱟᱱ ᱛᱤᱱ ᱫᱷᱟᱣ ᱜᱟᱱ ᱟᱵᱚ ᱠᱚ ᱞᱟᱜᱟ ᱟᱠᱟᱫ ᱵᱚᱱᱟ᱾ ᱚᱸᱰᱮ ᱠᱷᱚᱱ ᱢᱟᱠᱚ ᱞᱟᱜᱟ ᱠᱮᱫ ᱵᱚᱱᱟ, ᱟᱵᱚᱣᱟᱜ ᱡᱷᱚᱛᱚ ᱠᱚ ᱦᱟᱢᱮᱴ ᱠᱮᱫ ᱛᱟᱵᱚᱱᱟ ᱩᱱᱠᱩ ᱵᱟᱵᱲᱮ ᱠᱚ ᱥᱮ ᱪᱷᱟᱹᱛᱤᱠ ᱠᱚ ᱥᱮ ᱟᱨᱡᱚ ᱠᱚ᱾ ᱟᱵᱚ ᱫᱚᱠᱚ ᱢᱮᱛᱟᱫ ᱵᱚᱱ ᱛᱟᱦᱮᱸᱫ ᱚᱱᱟᱨᱡᱚ ᱠᱚ᱾ ᱟᱫᱚ ᱛᱚᱵᱮ ᱱᱚᱰᱮ ᱵᱚᱱ ᱥᱮᱴᱮᱨ ᱮᱱᱟ, ᱱᱚᱰᱮ ᱦᱚᱸ, ᱱᱚᱰᱮ ᱥᱮᱴᱮᱨ ᱠᱟᱛᱮ ᱵᱟᱝᱢᱟ ᱟᱵᱚ ᱚᱱᱟᱨᱡᱚ ᱠᱚ ᱱᱚᱰᱮ ᱥᱮᱴᱮᱨ ᱠᱟᱛᱮ ᱱᱚᱰᱮ ᱵᱟᱸᱫᱷ ᱯᱩᱠᱷᱨᱤ, ᱵᱟᱹᱫᱽ ᱵᱟᱹᱭᱦᱟᱹᱲ ᱢᱟᱜ ᱵᱮᱱᱟᱣ ᱠᱟᱛᱮ ᱪᱟᱥ ᱟᱵᱟᱫ ᱵᱚᱱ ᱮᱦᱚᱵ ᱠᱮᱫᱟ᱾ ᱥᱩᱠ ᱛᱮ ᱥᱟᱹᱜᱟᱹᱭ ᱛᱮᱵᱚᱱ ᱛᱟᱦᱮᱸ ᱠᱟᱱᱟ, ᱱᱤᱨᱟᱹᱭ ᱛᱮ ᱫᱤᱱ ᱵᱚᱱ ᱠᱷᱟᱸᱰᱟᱣᱮᱫ ᱛᱟᱦᱮᱸᱫ᱾ ᱟᱫᱚ ᱱᱚᱰᱮ, ᱟᱫᱚ ᱩᱱᱠᱩ ᱠᱚᱢᱟ ᱚᱸᱰᱮ ᱡᱟᱦᱟᱸ ᱨᱮ ᱟᱵᱚ ᱠᱷᱚᱱ, ᱟᱵᱚ ᱠᱚ ᱞᱟᱜᱟ ᱠᱮᱫ ᱵᱚᱱᱟ ᱡᱟᱦᱟᱸ ᱠᱷᱚᱱ, ᱚᱱᱟ ᱪᱟᱹᱭ ᱪᱟᱢᱯᱟ ᱜᱟᱲ ᱠᱷᱚᱱ, ᱚᱸᱰᱮ ᱫᱚ ᱱᱤᱛᱚᱜ ᱫᱚ ᱟᱨᱦᱚᱸ ᱥᱤᱧ ᱧᱤᱫᱟᱹ ᱛᱟᱯᱟᱢ ᱪᱟᱞᱟᱜ ᱠᱟᱱᱟ, ᱥᱤᱧ ᱧᱤᱫᱟᱹ᱾ ᱚᱱᱟ ᱫᱚ ᱚᱱᱟ ᱟᱯᱷᱜᱟᱱᱤᱥᱛᱟᱱ ᱠᱚ ᱢᱮᱛᱟᱜ ᱠᱟᱱᱟ᱾ ᱚᱱᱟ ᱡᱟᱭᱜᱟ ᱨᱮ ᱵᱟᱝᱢᱟ ᱪᱟᱹᱭ ᱪᱟᱢᱯᱟ ᱜᱟᱲ ᱛᱟᱦᱮᱸ ᱠᱟᱱ ᱛᱟᱵᱚᱱᱟ᱾ ᱟᱫᱚ ᱛᱚᱵᱮ, ᱟᱫᱚ ᱩᱱᱠᱩ ᱠᱚᱢᱟ ᱩᱱᱠᱩ ᱴᱷᱮᱱ ᱠᱚ ᱴᱷᱩᱠᱟᱹᱣ ᱦᱚᱪᱚᱭᱮᱱ, ᱟᱵᱚ ᱡᱟᱦᱟᱸᱭ ᱠᱚ ᱞᱟᱜᱟ ᱞᱮᱫ ᱵᱚᱱᱟ, ᱩᱱᱠᱩ ᱴᱷᱮᱱ ᱠᱚ ᱴᱷᱩᱠᱟᱹᱣ ᱦᱚᱪᱚᱭᱮᱱ ᱠᱷᱟᱱ ᱩᱱᱠᱩ ᱦᱚᱸ ᱟᱨᱦᱚᱸ ᱟᱵᱚ ᱛᱟᱭᱚᱢ ᱛᱮ ᱱᱚᱰᱮ ᱠᱚ ᱥᱮᱴᱮᱨ ᱮᱱᱟ᱾ ᱥᱮᱴᱮᱨ ᱠᱟᱛᱮ ᱟᱵᱚ ᱠᱚ ᱪᱤᱠᱟᱹ ᱠᱮᱫ ᱵᱚᱱᱟ, ᱟᱨᱦᱚᱸ ᱴᱷᱩᱠᱟᱹᱣ ᱠᱟᱛᱮ ᱵᱤᱨ ᱥᱮᱫ ᱠᱚ ᱞᱟᱜᱟ ᱵᱟᱭ ᱠᱮᱫ ᱵᱚᱱᱟ, ᱵᱩᱨᱩ ᱥᱮᱫ᱾ ᱟᱵᱚ ᱫᱚ ᱟᱫᱚ ᱵᱚᱱ ᱪᱤᱠᱟᱹ ᱠᱮᱫᱟ? ᱩᱱᱠᱩ ᱠᱩᱞ ᱵᱟᱱᱟ ᱛᱟᱹᱨᱩᱵ ᱥᱟᱞᱟᱜ ᱞᱟᱹᱲᱦᱟᱹᱭ ᱠᱟᱛᱮ ᱵᱤᱨ ᱵᱩᱨᱩ ᱠᱚᱨᱮ ᱡᱚ ᱵᱤᱞᱤ, ᱫᱟ ᱠᱚ ᱡᱚᱢ ᱠᱟᱛᱮ, ᱟᱲᱟᱜ ᱥᱟᱠᱟᱢ ᱡᱚᱢ ᱠᱟᱛᱮ ᱛᱟᱦᱮᱸ, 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 ᱛᱟᱦᱮᱸ ᱛᱮ ᱫᱤᱱ ᱫᱤᱱ ᱛᱮ ᱟᱫᱚ ᱡᱟᱦᱟᱸ ᱞᱮᱠᱟᱛᱮ ᱟᱵᱚ ᱫᱟᱥ ᱯᱷᱟᱥ ᱮᱢᱟᱱ ᱠᱟᱛᱮ ᱠᱚ ᱫᱚᱦᱚ ᱠᱮᱫ ᱵᱚᱱᱟ, ᱵᱤᱨ ᱵᱩᱨᱩ ᱠᱷᱚᱱ ᱥᱟᱵ ᱟᱹᱜᱩ ᱠᱟᱛᱮ ᱠᱟᱹᱢᱤ ᱠᱟᱛᱮ ᱠᱚ ᱟᱠᱚᱣᱟᱜ ᱪᱟᱥᱵᱟᱥ ᱠᱚ ᱵᱟᱹᱭᱜᱟᱹᱣ ᱦᱚᱪᱚ ᱠᱮᱫ ᱵᱚᱱᱟ᱾ ᱟᱨ ᱰᱟᱹᱝᱨᱤ ᱢᱮᱨᱚᱢ ᱞᱮᱠᱟ ᱜᱚᱲᱟ ᱠᱚᱨᱮ ᱠᱚ ᱵᱟᱭ ᱠᱟᱜ ᱵᱚᱱᱟ᱾ ᱵᱟᱭ ᱠᱟᱛᱮ ᱟᱫᱚ ᱤᱱᱠᱟᱹ ᱤᱱᱠᱟᱹᱛᱮ ᱡᱟᱦᱟᱸᱭ ᱫᱤᱱ ᱫᱤᱱ ᱛᱮ ᱱᱚᱝᱠᱟ ᱵᱚᱱ ᱜᱟᱛᱮᱭᱮᱱᱟ᱾